ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩᱧ ᱥᱟᱹᱜᱩᱱ ᱫᱟᱨᱟᱢᱮᱫ ᱯᱮᱭᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱟᱨ ᱛᱮᱦᱮᱧ ᱱᱤᱛᱚᱜ ᱤᱧ ᱦᱮᱡ ᱥᱮᱴᱮᱨ ᱟᱠᱟᱱᱟ ᱟᱹᱫᱤᱢ ᱚᱣᱟᱨ ᱡᱟᱨᱯᱟ ᱵᱷᱩᱵᱽᱱᱮᱥᱚᱨ᱾ ᱟᱨ ᱱᱚᱰᱮ ᱟᱹᱫᱤᱢ ᱚᱣᱟᱨ ᱡᱟᱨᱯᱟ ᱦᱚᱛᱮᱛᱮ ᱫᱟᱨᱮ ᱨᱚᱦᱚᱭ ᱯᱨᱳᱜᱨᱟᱢ ᱵᱮᱱᱟᱣ ᱟᱠᱟᱱᱟ᱾ ᱟᱨ ᱱᱚᱰᱮᱧ ᱦᱮᱡ ᱥᱮᱴᱮᱨ ᱟᱠᱟᱱᱟ ᱱᱤᱛᱚᱜ, ᱱᱚᱰᱮ ᱜᱮ ᱯᱟᱨᱥᱮᱛ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱᱟᱜ ᱢᱚᱪᱟ ᱴᱷᱮᱱ ᱠᱷᱚᱱᱟᱜ ᱵᱟᱨ ᱯᱚᱫ ᱵᱚ ᱟᱸᱡᱚᱢᱟ ᱟᱨ ᱪᱮᱫ ᱠᱤᱱ ᱞᱟᱹᱭᱮᱜᱼᱟ᱾ ᱥᱟᱨ, ᱡᱚᱦᱟᱨ ᱜᱮ᱾ ᱡᱚᱦᱟᱨ ᱜᱮ᱾ ᱯᱩᱭᱞᱩ ᱨᱮ ᱟᱹᱵᱤᱱᱟᱜ ᱩᱯᱨᱩᱢ ᱵᱤᱱ ᱞᱟᱹᱭᱟ᱾ ᱦᱳᱭ, ᱤᱧ ᱫᱚ ᱠᱟᱹᱨᱩ ᱢᱩᱨᱢᱩ ᱟᱨ ᱱᱚᱰᱮ ᱟᱹᱫᱤᱢ ᱚᱣᱟᱨ ᱡᱟᱨᱯᱟ ᱨᱮᱫᱚ ᱯᱟᱨᱥᱮᱛ ᱞᱮᱠᱟᱛᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱱᱚᱜᱼᱚᱭ ᱜᱟᱱᱫᱷᱤ ᱡᱚᱭᱚᱱᱛᱤ ᱩᱯᱚᱞᱚᱠᱠᱷᱮ ᱫᱟᱨᱮ ᱨᱚᱦᱚᱭ ᱨᱮᱱᱟᱜ ᱠᱟᱨᱡᱚᱠᱨᱚᱢ ᱛᱟᱦᱮᱸ ᱠᱟᱱᱟ᱾ ᱟᱨ ᱚᱱᱟ ᱱᱟᱦᱟᱜ ᱱᱤᱛ ᱫᱚᱠᱚ ᱥᱮᱴᱮᱨ ᱡᱟᱣᱨᱟ ᱟᱠᱟᱱᱟ ᱱᱩᱠᱩ ᱯᱩᱨᱩᱫᱷᱩᱞ ᱥᱟᱞᱟᱜ ᱛᱮ, ᱱᱩᱠᱩ ᱤᱭᱚᱝ ᱡᱮᱱᱟᱨᱮᱥᱚᱱᱥ ᱠᱚᱦᱚᱸ, ᱱᱩᱠᱩ ᱵᱟᱬᱤ ᱵᱤᱦᱟᱨ ᱠᱚᱨᱮ ᱠᱷᱚᱱ ᱠᱚᱞᱮᱡᱽ ᱠᱚᱲᱟ ᱠᱚᱠᱚ ᱥᱮᱴᱮᱨ ᱟᱠᱟᱱᱟ ᱠᱚ, ᱤᱭᱩᱱᱤᱵᱷᱟᱨᱥᱤᱴᱤ ᱠᱚᱲᱟ ᱠᱚᱦᱚᱸ ᱠᱚ ᱥᱮᱴᱮᱨ ᱟᱠᱟᱱᱟ ᱠᱚ, ᱟᱨ ᱱᱚᱰᱮ ᱟᱭᱳ ᱦᱚᱲ ᱠᱚᱦᱚᱸ ᱠᱚ ᱥᱮᱴᱮᱨ ᱟᱠᱟᱱᱟ, ᱯᱩᱨᱩᱫᱷᱩᱞ ᱠᱚ ᱠᱚ ᱰᱟᱠᱮ ᱞᱮᱱ ᱛᱟᱦᱮᱸ ᱠᱟᱱᱟ᱾ ᱡᱟᱦᱳᱠ, ᱱᱚᱣᱟ ᱠᱚ ᱢᱩᱫᱽᱨᱮ ᱛᱮᱦᱮᱧ ᱱᱚᱝᱠᱟ ᱩᱨᱟᱹᱞ ᱞᱮᱱᱟ, ᱥᱮᱴᱮᱨ ᱟᱠᱟᱱᱟ᱾ ᱟᱨ ᱱᱤᱛ ᱨᱮᱱᱟᱜ ᱚᱠᱛᱚ ᱨᱮ ᱡᱟᱦᱟᱸ ᱱᱚᱣᱟ ᱯᱚᱨᱤᱵᱮᱥ ᱨᱮᱱᱟᱝ ᱪᱮᱫ ᱜᱩᱨᱩᱛᱛᱚ ᱢᱮᱱᱟᱜᱼᱟ, ᱚᱱᱟᱜᱮ ᱵᱩᱡᱷᱟᱹᱣ ᱠᱟᱛᱮ ᱡᱟᱦᱳᱠ ᱱᱩᱠᱩ ᱯᱩᱨᱩᱫᱷᱩᱞ ᱠᱚᱦᱚᱸ ᱠᱚ ᱥᱮᱴᱮᱨ ᱦᱮᱡ ᱟᱠᱟᱱᱟ᱾ ᱟᱨ ᱱᱚᱣᱟ ᱡᱟᱦᱮᱨ ᱜᱟᱲ ᱨᱮ ᱠᱤᱪᱷᱤ ᱜᱟᱱ ᱫᱟᱨᱮ ᱠᱚ ᱜᱚᱡ ᱞᱮᱱ ᱛᱟᱦᱮᱸ ᱠᱟᱱᱟ, ᱚᱱᱟ ᱠᱚᱞᱮ ᱵᱷᱚᱨᱱᱟ ᱵᱟᱲᱟ ᱧᱚᱜᱟᱫᱼᱟ᱾ ᱫᱟᱨᱟ ᱠᱟᱱ ᱫᱤᱱ ᱦᱚᱸ ᱟᱨᱦᱚᱸ ᱱᱚᱝᱠᱟ ᱫᱚ ᱱᱟᱦᱟᱜ ᱠᱟᱹᱢᱤ ᱦᱚᱨᱟ ᱛᱟᱦᱮᱱ ᱜᱮᱭᱟ᱾ ᱱᱩᱠᱩ ᱠᱚ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱛᱚᱵᱮ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱟᱠᱟᱫᱼᱟ ᱛᱮᱦᱮᱧᱟᱜ ᱱᱚᱣᱟ ᱫᱟᱨᱮ ᱨᱚᱦᱚᱭ ᱯᱨᱳᱜᱨᱟᱢ ᱨᱮ, ᱚᱱᱟ ᱠᱚᱫᱚ ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱠᱷᱟᱱ ᱜᱮ ᱟᱹᱰᱤ ᱱᱟᱯᱟᱭᱚᱜᱼᱟ᱾ ᱟᱹᱰᱤ ᱨᱟᱹᱥᱠᱟᱹ ᱥᱟᱛᱞᱟᱜ ᱠᱟᱛᱷᱟ ᱠᱤᱱ ᱞᱟᱹᱭ ᱥᱟᱰᱮ ᱠᱮᱜᱼᱟ᱾ ᱟᱨ ᱱᱚᱰᱮ ᱡᱟᱦᱟᱸ ᱛᱤᱱᱟᱹᱜ ᱠᱚ ᱦᱮᱡ ᱥᱮᱴᱮᱨ ᱟᱠᱟᱱᱟ, ᱟᱸᱡᱚᱢ ᱧᱟᱢ ᱠᱟᱛᱮ ᱜᱟᱹᱠᱷᱩᱲᱤᱭᱟᱹ ᱜᱚᱢᱠᱮ ᱠᱚ, ᱟᱨ ᱢᱟᱨᱟᱝ ᱵᱚᱦᱚᱜ ᱞᱟᱥᱮᱨ ᱦᱟᱛᱟᱝ ᱜᱚᱢᱠᱮ ᱠᱚ, ᱟᱨ ᱩᱱᱠᱩ ᱴᱷᱮᱱ ᱠᱷᱚᱱᱟᱜ ᱠᱤᱪᱷᱤ ᱠᱟᱛᱷᱟ ᱵᱚ ᱟᱹᱫᱟᱹᱭᱟ᱾ ᱟᱨ ᱱᱚᱰᱮ ᱱᱤᱛᱚᱜ ᱞᱤᱧ ᱦᱮᱡ ᱥᱮᱴᱮᱨ ᱟᱠᱟᱱᱟ᱾ ᱥᱟᱨ, ᱡᱚᱦᱟᱨ ᱜᱮ᱾ ᱢᱟᱲᱟᱝ ᱛᱮ ᱟᱹᱵᱤᱱᱟᱜ ᱩᱯᱨᱩᱢ ᱵᱤᱱ ᱞᱟᱹᱭᱟ᱾ ᱤᱧᱟᱹᱜ ᱧᱩᱛᱩᱢ ᱫᱚ ᱩᱫᱚᱭ ᱢᱟᱹᱡᱷᱤ᱾ ᱤᱧ ᱫᱚ ᱱᱚᱰᱮ ᱢᱤᱫᱴᱟᱝ ᱥᱚᱦᱮᱫ ᱠᱟᱹᱱᱟᱹᱧ, ᱡᱟᱨᱯᱟ ᱨᱤᱱᱤᱡ᱾ ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱛᱮᱦᱮᱧᱟᱜ ᱫᱤᱱ ᱨᱮ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱨᱮ ᱟᱵᱚ ᱡᱚᱛᱚ ᱢᱮᱥᱟ ᱠᱟᱛᱮ ᱡᱟᱨᱯᱟ ᱢᱟᱫᱽᱫᱷᱚᱢ ᱛᱮ ᱟᱵᱚ ᱫᱟᱨᱮ ᱵᱚᱱ ᱨᱚᱦᱚᱭ ᱠᱮᱜᱼᱟ᱾ ᱱᱚᱣᱟ ᱫᱚ ᱟᱹᱰᱤ ᱱᱟᱯᱟᱭ ᱡᱤᱱᱤᱥ ᱠᱟᱱᱟ᱾ ᱟᱨ ᱟᱹᱠᱤᱱ ᱥᱮᱫᱟᱭ ᱢᱚᱦᱟᱛᱢᱟ ᱜᱟᱱᱫᱷᱤ ᱡᱚᱠᱷᱚᱱ ᱪᱚᱢᱯᱟᱨᱚᱬᱮ ᱪᱟᱞᱟᱣ ᱞᱮᱱ ᱛᱟᱦᱮᱸᱜᱼᱟ, ᱪᱚᱢᱯᱟᱨᱚᱬ ᱫᱚ ᱚᱸᱰᱮ ᱱᱤᱞ ᱪᱟᱥ ᱦᱩᱭᱩᱜ ᱠᱟᱱ ᱛᱟᱦᱮᱸᱜᱼᱟ᱾ ᱟᱵᱚᱨᱮᱱ ᱦᱚᱲ ᱠᱚ, ᱨᱮᱸᱜᱮᱡ ᱚᱨᱮᱡ ᱦᱚᱲ ᱟᱹᱰᱤ ᱠᱚ ᱠᱚᱥᱴᱚᱜ ᱠᱟᱱ ᱛᱟᱦᱮᱸᱜᱼᱟ, ᱥᱟᱦᱮᱵᱽ ᱠᱚ ᱱᱤᱞ ᱠᱚ ᱪᱟᱥᱮᱫ ᱛᱟᱦᱮᱸᱜᱼᱟ᱾ ᱤᱱᱟᱹ ᱚᱠᱛᱚ ᱨᱮ ᱮᱛᱚᱦᱚᱵ ᱩᱱᱠᱤᱱ ᱚᱱᱟ ᱡᱟᱭᱜᱟ ᱨᱮ ᱟᱹᱠᱤᱱᱟᱜ ᱢᱤᱫᱴᱟᱝ ᱚᱰᱚᱠ ᱞᱮᱱ ᱛᱟᱦᱮᱸᱜᱼᱟ, ᱟᱵᱚ ᱫᱟᱨᱮ ᱵᱚᱱ ᱨᱚᱦᱚᱭᱟ᱾ ᱟᱹᱠᱤᱱ ᱠᱤᱱ ᱢᱮᱱ ᱞᱮᱫ ᱛᱟᱦᱮᱸᱫ, ᱢᱤᱫᱴᱟᱝ ᱫᱟᱨᱮ ᱜᱚᱡ ᱞᱮᱱᱠᱷᱟᱱ ᱢᱟᱜᱽ ᱠᱷᱟᱱ ᱫᱚᱢ ᱵᱟᱨᱭᱟ ᱫᱟᱨᱮ ᱨᱚᱦᱚᱭ ᱢᱮ᱾ ᱚᱱᱮ ᱚᱱᱟ ᱦᱩᱭᱩᱜ ᱠᱟᱱᱟ ᱯᱷᱤᱞᱳᱥᱚᱯᱷᱤ ᱫᱚ᱾ ᱱᱤᱛ ᱟᱵᱚ ᱱᱚᱣᱟ ᱵᱚᱱ ᱤᱭᱟᱹ ᱠᱮᱜᱼᱟ, ᱩᱭᱦᱟᱹᱨᱟᱹᱧ ᱡᱚᱠᱷᱚᱱ ᱱᱚᱜᱼᱚ ᱱᱚᱣᱟ ᱥᱟᱨᱡᱚᱢ ᱫᱟᱨᱮ ᱠᱚᱫᱚ 20 ᱥᱟᱞ ᱢᱟᱲᱟᱝ ᱨᱮ ᱟᱞᱮ ᱞᱮ 2006 ᱨᱮ ᱱᱚᱣᱟ ᱨᱚᱦᱚᱭ ᱮᱦᱚᱵ ᱞᱮᱱ ᱛᱟᱦᱮᱸᱫᱼᱟ᱾ ᱟᱹᱰᱤᱜᱟᱱ ᱫᱟᱨᱮ ᱤᱧᱟᱹᱜ ᱛᱤ ᱛᱮ ᱨᱚᱦᱚᱭ ᱟᱠᱟᱱᱟ᱾ ᱟᱨ ᱚᱸᱰᱮ ᱩᱱ ᱡᱚᱦᱚᱜ ᱟᱹᱰᱤ ᱠᱚᱢ ᱦᱚᱲ ᱞᱮ ᱛᱟᱦᱮᱸᱜᱼᱟ ᱮᱠᱫᱚᱢ ᱠᱟᱹᱢᱤ ᱠᱚᱫᱚ᱾ ᱟᱨ ᱱᱚᱣᱟ ᱪᱤᱠᱟᱹᱲ ᱠᱚᱦᱚᱸ ᱱᱚᱣᱟ ᱫᱚᱢᱮᱞ ᱪᱮᱫ ᱯᱟᱹᱦᱤᱞ ᱫᱚ ᱱᱚᱣᱟ ᱫᱚ ᱱᱚᱝᱠᱟ ᱰᱩᱝᱨᱤ ᱛᱟᱦᱮᱸ ᱞᱮᱱᱟ, ᱱᱚᱣᱟ ᱠᱚ ᱥᱚᱡᱷᱮ ᱦᱩᱭ ᱟᱠᱟᱱᱟ᱾ ᱚᱱᱠᱟᱜᱮ ᱟᱹᱠᱤᱱᱟᱜ ᱟᱨ ᱢᱤᱫᱴᱟᱝ ᱡᱤᱱᱤᱥ ᱫᱚ ᱦᱩᱭᱩᱜ ᱠᱟᱱᱟ ᱥᱨᱚᱢᱚᱫᱟᱱ ᱯᱮ᱾ ᱢᱚᱦᱟᱛᱢᱟ ᱜᱟᱱᱫᱷᱤᱭᱟᱜ ᱢᱤᱫᱴᱟᱝ ᱯᱷᱤᱞᱳᱥᱚᱯᱷᱤ ᱛᱟᱦᱮᱸ, ᱥᱨᱚᱢᱚᱫᱟᱱ ᱠᱚᱨᱚ ᱟᱨ ᱥᱚᱢᱟᱡᱽ ᱨᱮ ᱠᱟᱢᱚ ᱠᱚᱨᱚ᱾ ᱚᱱᱟ ᱦᱤᱥᱟᱹᱵ ᱛᱮ ᱱᱮᱜᱼᱮ ᱱᱤᱭᱟᱹ ᱦᱩᱭᱩᱜ ᱠᱟᱱᱟ, ᱠᱟᱹᱢᱤ ᱵᱮᱱ, ᱥᱟᱶᱛᱟ ᱨᱮᱱᱟᱜ ᱠᱟᱹᱢᱤ ᱢᱟ, ᱟᱨ ᱠᱤᱪᱷᱤ ᱫᱟᱲᱮᱭᱟᱜ ᱠᱷᱟᱱ ᱥᱚᱢᱟᱡᱽ ᱨᱮᱱᱟᱜ ᱟᱨ ᱥᱟᱯᱷᱟ ᱥᱟᱹᱯᱷᱤ ᱠᱟᱹᱢᱤ ᱦᱚᱸ ᱠᱚᱨᱟᱣ ᱢᱟ᱾ ᱥᱟᱯᱷᱟ ᱥᱟᱹᱯᱷᱤ ᱠᱟᱹᱢᱤ ᱨᱮᱱᱟᱜ ᱪᱟᱹᱞᱩ ᱜᱮ ᱛᱟᱦᱮᱱᱟ 3-4 ᱢᱟᱦᱟ ᱫᱤᱱ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱵᱤᱱ ᱥᱚᱨᱠᱟᱨ ᱦᱚᱸ ᱟᱹᱰᱤ ᱜᱟᱱ ᱜᱚᱲᱚ ᱧᱟᱢ ᱛᱟᱦᱮᱸ ᱦᱩᱭ ᱟᱠᱟᱱᱟ᱾ ᱱᱤᱛ ᱢᱟ ᱟᱵᱚ ᱦᱚᱲ ᱢᱤᱫᱴᱟᱝ ᱪᱤᱯ ᱢᱤᱱᱤᱥᱴᱟᱨ ᱟᱠᱟᱱᱟᱭ, ᱚᱱᱟ ᱦᱤᱥᱟᱹᱵ ᱛᱮ ᱟᱵᱚ ᱵᱚᱱ ᱟᱥᱟ ᱡᱮ ᱩᱱᱤ ᱴᱷᱮᱱ ᱠᱷᱚᱱ ᱟᱨᱦᱚᱸ ᱵᱤᱥᱛᱤ ᱵᱚᱱ ᱧᱟᱢᱟ᱾ ᱟᱸᱡᱚᱢᱮᱫ ᱟᱹᱧ ᱡᱮ ᱱᱤᱛ ᱫᱷᱟᱹᱵᱤᱡ ᱛᱮ 75 ᱞᱟᱠᱷ ᱜᱟᱱ ᱪᱮ ᱛᱤᱱᱟᱹᱜ ᱟᱵᱚ ᱪᱮᱛᱟᱱ ᱨᱮ ᱱᱚᱵᱤᱱ ᱥᱚᱨᱠᱟᱨᱮ ᱥᱟᱝᱥᱚᱱ ᱟᱠᱟᱫᱼᱟ᱾ ᱚᱱᱟ ᱪᱮᱛᱟᱱ ᱱᱩᱭ ᱫᱚ ᱟᱨᱦᱚᱸ 1.5 ᱠᱳᱴᱤ ᱴᱟᱠᱟ ᱡᱮᱢᱚᱱ ᱮᱢ ᱢᱟ, ᱱᱚᱰᱮ ᱢᱤᱫᱴᱟᱝ ᱵᱷᱟᱹᱜᱤ ᱦᱩᱭᱩᱜ ᱢᱟ, ᱱᱚᱰᱮ ᱵᱟᱝᱞᱳ ᱞᱮᱠᱟ ᱦᱩᱭᱩᱜ ᱢᱟ, ᱤᱱᱟᱹᱠᱷᱟᱱ ᱜᱮᱥᱴ ᱦᱟᱣᱩᱥ ᱞᱮᱠᱟ ᱮᱠᱫᱚᱢ ᱤᱭᱟᱹᱭ ᱛᱟᱦᱮᱱᱟ᱾ ᱤᱱᱟᱹᱜ ᱜᱮ ᱤᱧ ᱫᱩᱧ ᱠᱷᱚᱡᱟ᱾ ᱟᱨ ᱚᱱᱟ ᱦᱤᱥᱟᱹᱵ ᱛᱮ ᱡᱮᱢᱚᱱ ᱟᱵᱚ ᱩᱱᱠᱤᱱ ᱦᱚᱸᱵᱚᱱ ᱜᱚᱲᱚ ᱟᱹᱠᱤᱱᱟ ᱜᱚᱢᱠᱮ ᱛᱟᱹᱠᱤᱱ, ᱤᱱᱟᱹᱠᱷᱟᱱ ᱫᱚ ᱢᱳᱦᱚᱱ ᱥᱚᱨᱠᱟᱨ ᱫᱚ ᱟᱵᱚ ᱠᱚ ᱡᱮᱢᱚᱱ ᱡᱚᱛᱚ ᱦᱚᱲ ᱠᱤᱱ ᱢᱳᱦᱱᱤ ᱠᱚᱢᱟ ᱮᱠᱫᱚᱢ, ᱤᱱᱟᱹᱠᱷᱟᱱ ᱡᱚᱛᱚ ᱦᱚᱲᱟᱜ ᱵᱷᱟᱹᱜᱤ ᱦᱩᱭᱩᱜᱼᱟ᱾ ᱦᱮᱸ, ᱤᱱᱟᱹ ᱢᱮᱱ ᱠᱟᱛᱮ ᱛᱮᱦᱮᱧᱟᱜ ᱠᱟᱛᱷᱟᱧ ᱢᱩᱪᱟᱹᱫ ᱠᱮᱜᱼᱟ᱾ ᱡᱚᱛᱚ ᱠᱚ ᱟᱹᱰᱤ ᱥᱟᱨᱦᱟᱣ᱾ ᱟᱹᱰᱤ ᱫᱟᱢ ᱠᱟᱛᱷᱟ ᱜᱮᱠᱤᱱ ᱞᱟᱹᱭ ᱠᱮᱜᱼᱟ ᱱᱩᱠᱤᱱ ᱥᱟᱨ ᱛᱟᱹᱠᱤᱱ ᱦᱚᱸ᱾ ᱟᱨ ᱱᱤᱛᱚᱜ ᱟᱨᱦᱚᱸ ᱱᱚᱰᱮ ᱢᱮᱰᱟᱢ ᱛᱟᱹᱠᱤᱱ ᱢᱮᱱᱟᱜ ᱠᱤᱱᱟ, ᱱᱩᱠᱤᱱ ᱦᱚᱸ ᱵᱟᱨ ᱯᱚᱫ ᱠᱤᱱ ᱞᱟᱹᱭᱟ ᱫᱟᱨᱮ ᱨᱚᱦᱚᱭ ᱵᱤᱥᱚᱭ ᱛᱮ᱾ ᱢᱮᱰᱟᱢ, ᱡᱚᱦᱟᱨ ᱜᱮ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱱᱤᱨᱩᱯᱚᱢᱟ ᱴᱩᱰᱩ᱾ ᱟᱹᱞᱤᱧ ᱫᱚ ᱥᱟᱺᱜᱤᱧ ᱠᱷᱚᱱᱟᱜ ᱜᱮᱞᱤᱧ ᱦᱮᱡ ᱟᱠᱟᱱᱟ, ᱢᱮᱱᱠᱷᱟᱱ ᱫᱚ ᱜᱟᱱᱚᱜ ᱜᱮᱭᱟ᱾ ᱪᱤᱠᱟᱹᱛᱮ ᱟᱹᱞᱤᱧ ᱢᱟ ᱢᱚᱭᱩᱨᱵᱷᱚᱸᱡᱽ ᱫᱤᱥᱚᱢ, ᱦᱳᱭ, ᱵᱷᱚᱸᱡᱽ ᱫᱤᱥᱚᱢ, ᱨᱟᱭᱨᱚᱝᱯᱩᱨ, ᱟᱹᱠᱤᱱ ᱡᱟᱦᱟᱸᱭ ᱱᱟᱦᱟᱜ ᱯᱨᱮᱥᱤᱰᱮᱱᱴ ᱢᱮᱰᱟᱢ ᱛᱟᱹᱠᱤᱱ, ᱩᱱᱠᱤᱱᱟᱜ ᱚᱲᱟᱜ ᱠᱷᱚᱱᱟᱜ ᱜᱮᱞᱤᱧ ᱦᱮᱡ ᱟᱠᱟᱱᱟ, ᱢᱮᱱᱠᱷᱟᱱ ᱫᱚ ᱠᱷᱟᱨᱟᱯ ᱫᱚ ᱱᱟᱦᱟᱜ ᱵᱟᱭ ᱦᱩᱭᱩᱜᱼᱟ, ᱪᱮ ᱵᱷᱩᱞ ᱦᱚᱸ ᱵᱟᱭ ᱦᱩᱭᱩᱜᱼᱟ᱾ ᱟᱨ ᱟᱹᱞᱤᱧ ᱱᱚᱰᱮ ᱡᱟᱦᱟᱸ ᱞᱮᱠᱟᱞᱤᱧ ᱟᱸᱡᱚᱢ ᱠᱮᱜᱼᱟ, ᱱᱩᱠᱤᱱ ᱯᱟᱨᱥᱮᱛ ᱠᱟᱹᱨᱩ ᱢᱩᱨᱢᱩ ᱛᱟᱹᱠᱤᱱ ᱠᱤᱱ ᱞᱟᱹᱭᱟᱫ ᱞᱤᱧᱟ, ᱚᱱᱟ ᱞᱟᱹᱭ ᱡᱟᱦᱟᱸ ᱞᱮᱠᱟ ᱠᱤᱱ ᱞᱟᱹᱭ ᱟᱠᱟᱫ ᱞᱤᱧᱟ, ᱚᱱᱟ ᱦᱤᱥᱟᱹᱵ ᱛᱮ ᱟᱹᱞᱤᱧᱟᱜ ᱨᱟᱹᱥᱠᱟᱹ ᱢᱟ ᱵᱟᱝ ᱥᱟᱢᱵᱲᱟᱣ ᱞᱮᱱ ᱜᱮᱭᱟ᱾ ᱟᱫᱚ ᱵᱟᱹᱞᱤᱧ ᱧᱮᱞ ᱟᱠᱟᱫᱼᱟ ᱱᱚᱰᱮ ᱢᱟ, ᱮᱱᱠᱷᱟᱱ ᱯᱟᱱᱛᱮ ᱯᱟᱱᱛᱮ ᱛᱮᱞᱤᱧ ᱦᱮᱡ ᱮᱱᱟ᱾ ᱟᱫᱚ ᱚᱱᱟᱛᱮ ᱟᱹᱰᱤ ᱜᱟᱱ ᱜᱤᱧ ᱜᱷᱟᱹᱲᱤᱠ ᱧᱚᱜ ᱟᱠᱟᱱ ᱜᱮᱭᱟ, ᱚᱱᱟ ᱨᱮᱱᱟᱜ ᱡᱚᱛᱚ ᱦᱚᱲ ᱴᱷᱮᱱ ᱠᱷᱚᱱᱟᱜ ᱤᱠᱟᱹ ᱞᱤᱧ ᱠᱷᱚᱡᱚᱜ ᱠᱟᱱᱟ᱾ ᱟᱨ ᱱᱚᱣᱟ ᱛᱮᱦᱮᱧ ᱡᱟᱦᱟᱸ ᱜᱮ ᱫᱟᱨᱮ ᱨᱚᱦᱚᱭ ᱯᱨᱳᱜᱨᱟᱢ ᱛᱟᱦᱮᱸ ᱠᱟᱱᱟ, ᱵᱟᱝ ᱠᱟᱹᱢᱤ ᱦᱚᱨᱟ ᱛᱟᱦᱮᱸ ᱠᱟᱱᱟ, ᱚᱱᱟᱨᱮ ᱟᱹᱰᱤ ᱜᱟᱱ ᱦᱚᱲ ᱜᱮ ᱠᱚ ᱡᱳᱜᱽᱫᱟᱱ ᱞᱮᱱ ᱜᱮᱭᱟ᱾ ᱟᱨ ᱱᱚᱜᱼᱚᱭ ᱱᱚᱝᱠᱟ ᱱᱚᱣᱟ ᱨᱮ ᱢᱟᱲᱟᱝ ᱦᱚᱸ ᱫᱟᱨᱮ ᱢᱟ ᱱᱚᱜᱼᱚᱭ ᱵᱚᱱ ᱧᱮᱞᱮᱫ ᱜᱮᱭᱟ ᱱᱟᱦᱟᱜ, ᱱᱚᱜᱼᱚ ᱱᱚᱝᱠᱟ ᱢᱮᱱᱟᱜᱼᱟ᱾ ᱛᱚ ᱱᱤᱛᱚᱜ ᱡᱟᱦᱟᱸ ᱠᱚᱨᱮ ᱜᱮ ᱚᱱᱠᱟ ᱢᱤᱫ ᱵᱟᱨ ᱜᱚᱡ ᱞᱮᱱᱟ, ᱚᱱᱟ ᱠᱚᱨᱮ ᱜᱮ ᱨᱚᱦᱚᱭ ᱟᱹᱨᱩᱭᱮᱱᱟ᱾ ᱟᱫᱚ ᱚᱱᱠᱟ ᱢᱟ ᱱᱟᱦᱟᱜ ᱵᱷᱟᱨᱚᱛ ᱥᱚᱪᱪᱷᱚ ᱚᱵᱷᱤᱡᱟᱱ ᱦᱚᱸ ᱪᱟᱹᱞᱩ ᱟᱠᱟᱱᱟ᱾ ᱟᱫᱚ ᱚᱱᱟ ᱦᱤᱥᱟᱹᱵ ᱛᱮ ᱱᱚᱣᱟ ᱯᱚᱲᱤᱭᱟ ᱠᱚᱦᱚᱸ ᱡᱚᱛᱚ ᱥᱟᱯᱷᱟᱭᱮᱱᱟ᱾ ᱟᱨ ᱱᱚᱰᱮᱱᱟᱜ ᱯᱚᱨᱤᱵᱮᱥ ᱟᱨ ᱵᱟᱝ ᱱᱚᱣᱟ ᱱᱟᱦᱟᱜ ᱡᱟᱦᱟᱸ ᱟᱵᱚ ᱵᱚᱱ ᱢᱮᱱᱟ, ᱟᱹᱰᱤ ᱱᱟᱯᱟᱭ ᱜᱮ ᱵᱩᱡᱷᱟᱹᱜ ᱠᱟᱱᱟ, ᱟᱹᱰᱤ ᱱᱟᱯᱟᱭ ᱜᱮᱠᱚ ᱠᱟᱹᱢᱤ ᱟᱠᱟᱫ᱾ ᱱᱚᱰᱮ ᱢᱳᱦᱚᱱ ᱫᱟᱫᱟ ᱱᱟᱦᱟᱜ ᱟᱨ ᱵᱟᱝᱠᱷᱟᱱ ᱢᱳᱦᱚᱱ ᱥᱚᱨᱠᱟᱨᱟᱜ ᱠᱟᱛᱷᱟ ᱵᱚᱱ ᱞᱟᱹᱭᱟ ᱠᱷᱟᱱ, ᱩᱱᱠᱤᱱ ᱦᱚᱸ ᱟᱵᱚ ᱡᱟᱦᱟᱸ ᱞᱮᱠᱟ ᱱᱚᱰᱮ ᱠᱤᱱ ᱧᱮᱞᱮᱫ ᱵᱚᱱᱟ, ᱟᱫᱚ ᱱᱚᱣᱟ ᱜᱮ ᱦᱩᱱᱟᱹᱝ ᱟᱨ ᱠᱤᱪᱷᱩ ᱜᱟᱱ ᱜᱚᱲᱚ ᱥᱚᱯᱚᱦᱚᱫ ᱠᱤᱱ ᱮᱢᱟ ᱵᱚᱱ ᱠᱷᱟᱱ ᱟᱨᱦᱚᱸ ᱟᱹᱰᱤ ᱜᱟᱱ ᱢᱟᱲᱟᱝ ᱥᱮᱫ ᱵᱚᱱ ᱞᱟᱦᱟᱜᱼᱟ ᱢᱮᱱᱛᱮ ᱞᱤᱧ ᱟᱥᱟᱭᱮᱫᱼᱟ᱾ ᱟᱨ ᱡᱟᱹᱥᱛᱤ ᱫᱚ ᱱᱟᱦᱟᱜ ᱱᱚᱰᱮ ᱢᱮᱱᱟᱜ ᱠᱚᱣᱟ ᱡᱟᱦᱟᱸᱭ ᱜᱮ ᱫᱟᱹᱭ ᱛᱟᱠᱚ, ᱟᱨᱦᱚᱸ ᱫᱟᱫᱟ ᱛᱟᱠᱚ ᱠᱚ, ᱟᱨ ᱵᱟᱝᱠᱷᱟᱱ ᱥᱟᱨ ᱛᱟᱠᱚ ᱠᱚ, ᱩᱱᱠᱩ ᱠᱚ ᱞᱟᱹᱭ ᱟᱸᱡᱚᱢ ᱟᱵᱚᱱᱟ᱾ ᱛᱟᱹᱠᱤᱱ ᱦᱚᱸ ᱟᱹᱰᱤ ᱫᱟᱢᱟᱱ ᱠᱟᱛᱷᱟ ᱠᱤᱱ ᱢᱮᱱ ᱠᱮᱜᱼᱟ᱾ ᱟᱨᱦᱚᱸ ᱱᱚᱰᱮ ᱟᱭᱳ ᱛᱟᱹᱠᱤᱱ ᱢᱮᱱᱟᱜ ᱠᱤᱱᱟ, ᱱᱩᱠᱤᱱᱟᱜ ᱢᱚᱪᱟ ᱠᱷᱚᱡᱟᱜ ᱵᱚ ᱟᱸᱡᱚᱢᱟ᱾ ᱡᱚᱦᱟᱨ ᱜᱮ, ᱤᱧᱟᱹᱜ ᱧᱩᱛᱩᱢ ᱫᱚ ᱞᱚᱠᱷᱢᱤ ᱢᱩᱨᱢᱩ᱾ ᱟᱨ ᱛᱮᱦᱮᱧ ᱱᱚᱜᱼᱚᱭ ᱫᱟᱨᱮ ᱠᱚᱞᱮ ᱨᱚᱦᱚᱭ ᱠᱮᱜᱼᱟ᱾ ᱟᱨ ᱡᱚᱛᱚ ᱦᱚᱲ ᱜᱮ ᱫᱟᱨᱮ ᱠᱚᱵᱚᱱ ᱨᱚᱦᱚᱭᱟ ᱟᱨ ᱱᱚᱣᱟ ᱫᱷᱟᱹᱨᱛᱤ ᱡᱤᱭᱟᱹᱲ ᱜᱮᱵᱚᱱ ᱫᱚᱦᱚᱭ ᱢᱟ ᱢᱮᱱᱛᱮ ᱤᱧᱟᱹᱜ ᱟᱥᱟ᱾ ᱟᱨ ᱱᱚᱰᱮ ᱜᱮ ᱤᱧ ᱤᱱᱟᱹᱜ ᱜᱤᱧ ᱢᱮᱱᱮᱫᱼᱟ᱾ ᱢᱟ ᱡᱚᱦᱟᱨ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱹᱵᱤᱱᱟᱜ ᱧᱩᱛᱩᱢ ᱫᱚ? ᱛᱩᱥᱟᱨ ᱠᱟᱱᱛᱚ ᱴᱩᱰᱩ ᱟᱹᱞᱤᱧᱟᱜ ᱧᱩᱛᱩᱢ ᱫᱚ᱾ ᱟᱪᱪᱷᱟ, ᱚᱠᱟ ᱠᱷᱚᱡᱟᱜ ᱵᱤᱱ ᱦᱮᱡ ᱟᱠᱟᱱᱟ? ᱩᱛᱠᱚᱲ ᱤᱭᱩᱱᱤᱵᱷᱟᱨᱥᱤᱴᱤ, ᱚᱲᱟᱜ ᱫᱚ ᱛᱟᱞᱮ ᱢᱚᱭᱩᱨᱵᱷᱚᱸᱡᱽ᱾ ᱛᱮᱦᱮᱧ ᱱᱚᱰᱮ ᱡᱟᱨᱯᱟ ᱡᱟᱦᱮᱨ ᱨᱮ ᱫᱟᱨᱮ ᱨᱚᱦᱚᱭᱚᱜ ᱠᱟᱱᱟ, ᱟᱹᱵᱤᱱ ᱛᱤᱱᱟᱹᱜ ᱠᱩᱥᱤ ᱵᱤᱱ ᱵᱩᱡᱷᱟᱹᱣᱮᱫᱼᱟ? ᱵᱟᱝ, ᱟᱹᱰᱤ ᱠᱩᱥᱤ ᱞᱤᱧ ᱵᱩᱡᱷᱟᱹᱣᱟ᱾ ᱟᱨ ᱱᱚᱣᱟ ᱥᱚᱵᱩᱡᱚᱠᱚᱨᱚᱱ ᱞᱟᱹᱜᱤᱫ ᱟᱹᱰᱤ ᱜᱟᱱ ᱯᱨᱚᱥᱮᱥ ᱪᱟᱹᱞᱩ ᱟᱠᱟᱱᱟ, ᱟᱹᱰᱤ ᱜᱟᱱ ᱪᱮᱥᱴᱟ ᱦᱚᱸ ᱪᱟᱹᱞᱩ ᱟᱠᱟᱱᱟ᱾ ᱟᱨ ᱱᱚᱣᱟ ᱨᱮ ᱟᱞᱮ ᱢᱟᱱᱮ ᱡᱚᱭᱮᱱ ᱠᱟᱛᱮ ᱟᱹᱰᱤ ᱠᱩᱥᱤ ᱞᱮ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ ᱜᱮ᱾ ᱫᱟᱢᱟᱱ ᱠᱟᱛᱷᱟ ᱜᱮᱠᱤᱱ ᱢᱮᱱ ᱠᱮᱜᱼᱟ᱾ ᱟᱨ ᱢᱩᱪᱟᱹᱫ ᱨᱮ ᱢᱤᱫᱴᱟᱝ ᱟᱭᱳ ᱛᱟᱹᱠᱤᱱ ᱢᱮᱱᱟᱜ ᱠᱤᱱᱟ, ᱱᱩᱠᱤᱱᱟᱜ ᱢᱚᱪᱟ ᱠᱷᱚᱡᱟᱜ ᱵᱚ ᱟᱸᱡᱚᱢᱟ᱾ ᱟᱭᱳ, ᱡᱚᱦᱟᱨ ᱜᱮ᱾ ᱡᱚᱦᱟᱨ, ᱡᱚᱦᱟᱨ᱾ ᱤᱧᱟᱹᱜ ᱧᱩᱛᱩᱢ ᱫᱚ ᱢᱚᱞᱞᱤᱢᱚᱬᱤ ᱥᱚᱨᱮᱱ᱾ ᱤᱧ ᱫᱚ ᱟᱹᱫᱤᱢ ᱚᱣᱟᱨ ᱡᱟᱨᱯᱟ ᱨᱤᱱᱤᱡ ᱱᱟᱦᱟᱜ ᱵᱷᱟᱭᱤᱥ ᱯᱨᱮᱥᱤᱰᱮᱱᱴ ᱞᱮᱠᱟᱛᱮ ᱱᱟᱦᱟᱜ ᱢᱤᱱᱟᱹᱧᱟ᱾ ᱟᱨ ᱛᱮᱦᱮᱧ ᱱᱚᱣᱟ ᱟᱹᱫᱤᱢ ᱚᱣᱟᱨ ᱡᱟᱨᱯᱟ ᱡᱟᱦᱮᱨ ᱨᱮ ᱜᱟᱱᱫᱷᱤ ᱡᱚᱭᱚᱱᱛᱤ ᱩᱯᱚᱞᱚᱠᱠᱷᱮ ᱫᱟᱨᱮ ᱨᱚᱦᱚᱭ ᱨᱮᱭᱟᱜ ᱯᱨᱳᱜᱨᱟᱢ ᱫᱚᱦᱚ ᱞᱮᱱᱟ᱾ ᱟᱨ ᱚᱸᱰᱮ ᱛᱮᱦᱮᱧ ᱡᱚᱛᱚ ᱵᱚᱭᱦᱟ ᱢᱤᱥᱤ ᱠᱚ ᱦᱮᱡ ᱠᱟᱛᱮ ᱞᱮ ᱡᱟᱣᱨᱟ ᱞᱮᱱᱟ᱾ ᱟᱨ ᱫᱟᱨᱮ ᱠᱚ ᱨᱚᱦᱚᱭ ᱱᱟᱦᱟᱜ ᱮᱛᱚᱦᱚᱵᱚᱜ ᱞᱟᱹᱜᱤᱫ᱾ ᱟᱨ ᱚᱱᱟ ᱠᱟᱹᱢᱤ ᱠᱚ ᱱᱟᱦᱟᱜ ᱪᱷᱩᱴᱟᱹᱣ ᱛᱮ ᱦᱩᱭᱩᱜᱼᱟ᱾ ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱡᱟᱦᱳ ᱟᱹᱰᱤ ᱦᱚᱲ ᱠᱚ ᱦᱮᱡ ᱟᱠᱟᱱᱟ᱾ ᱟᱨ ᱤᱧᱟᱹᱜ ᱢᱮᱱ ᱨᱮᱭᱟᱜ ᱠᱟᱛᱷᱟ ᱫᱚ ᱢᱚᱦᱟᱛᱢᱟ ᱜᱟᱱᱫᱷᱤ ᱛᱤᱠᱤᱱ ᱡᱟᱦᱟᱸ ᱞᱮᱠᱟ ᱠᱤᱱ ᱢᱮᱱ ᱞᱮᱫᱼᱟ, ᱢᱤᱫᱴᱤᱡ ᱫᱟᱨᱮ ᱵᱚᱱ ᱢᱟᱜ ᱞᱮᱠᱷᱟᱱ ᱫᱚ ᱵᱟᱨᱭᱟ ᱵᱚᱱ ᱨᱚᱦᱚᱭᱟ᱾ ᱚᱱᱠᱟᱜᱮ ᱱᱤᱛᱚᱜ ᱢᱟ ᱱᱚᱜᱼᱚᱭ ᱜᱞᱳᱵᱟᱞ ᱳᱣᱟᱨᱢᱤᱝ ᱠᱚ ᱦᱩᱭᱩᱜ ᱠᱷᱟᱹᱛᱤᱨ ᱛᱮ ᱱᱤᱛᱚᱜ ᱜᱚᱴᱟ ᱯᱟᱲᱟ ᱜᱮ ᱚᱵᱷᱤᱡᱟᱱ ᱪᱟᱹᱞᱩ ᱟᱠᱟᱱᱟ, ᱡᱮᱢᱚᱱ ᱫᱟᱨᱮ ᱵᱚᱱ ᱨᱚᱦᱚᱭᱟ ᱟᱨ ᱫᱷᱟᱹᱨᱛᱤ ᱵᱚᱱ ᱦᱟᱹᱨᱭᱟᱹᱲᱟ᱾ ᱤᱱᱟᱹᱜᱮ ᱤᱧᱟᱹᱜ ᱢᱮᱱ ᱨᱮᱭᱟᱜ ᱤᱭᱟᱹ, ᱫᱟᱨᱮ ᱵᱚᱱ ᱨᱚᱦᱚᱭᱟ ᱟᱨ ᱫᱷᱟᱹᱨᱛᱤ ᱵᱚᱱ ᱦᱟᱹᱨᱭᱟᱹᱲᱟ᱾ ᱫᱟᱨᱮ ᱵᱚᱱ ᱨᱚᱦᱚᱭᱟ, ᱫᱷᱟᱹᱨᱛᱤ ᱵᱚᱱ ᱦᱟᱹᱨᱭᱟᱹᱲᱟ᱾ ᱤᱱᱟᱹ ᱢᱮᱱ ᱠᱟᱛᱮ ᱜᱤᱧ ᱛᱟᱦᱮᱸᱭᱮᱱᱟ᱾ ᱡᱚᱦᱟᱨ ᱜᱮ᱾ ᱤᱭᱩᱱᱤᱵᱷᱟᱨᱥᱤᱴᱤ ᱵᱟᱬᱤ ᱵᱤᱦᱟᱨ ᱟᱨ ᱚᱲᱟᱜ ᱫᱚ ᱢᱚᱭᱩᱨᱵᱷᱚᱸᱡᱽ᱾ ᱟᱪᱪᱷᱟ, ᱛᱮᱦᱮᱧ ᱱᱚᱰᱮ ᱟᱹᱫᱤᱢ ᱚᱣᱟᱨ ᱡᱟᱨᱯᱟ ᱡᱟᱦᱮᱨ ᱨᱮ ᱫᱟᱨᱮ ᱨᱚᱦᱚᱭᱚᱜ ᱠᱟᱱᱟ, ᱟᱨ ᱱᱚᱣᱟ ᱤᱫᱤ ᱠᱟᱛᱮ ᱟᱹᱵᱤᱱ ᱱᱤᱭᱩ ᱡᱮᱱᱟᱨᱮᱥᱚᱱ ᱞᱟᱹᱜᱤᱫ ᱟᱹᱵᱤᱱ ᱪᱮᱫ ᱵᱤᱱ ᱞᱟᱹᱭ ᱦᱚᱪᱚᱭᱮᱫᱼᱟ? ᱟᱹᱰᱤ ᱟᱹᱰᱤ ᱥᱟᱨᱦᱟᱣ ᱜᱮ᱾ ᱛᱚ ᱟᱹᱞᱤᱧ ᱱᱚᱰᱮ ᱡᱮᱢᱚᱱ ᱠᱷᱚᱵᱚᱨ ᱞᱤᱧ ᱧᱟᱢ ᱠᱮᱜᱼᱟ, ᱫᱟᱨᱮ ᱨᱚᱦᱚᱭ ᱦᱤᱡᱩᱜ ᱠᱟᱱᱟ, ᱟᱹᱰᱤ ᱞᱚᱜᱚᱱ ᱞᱤᱧ ᱦᱮᱡ ᱮᱱᱟ᱾ ᱡᱮᱢᱚᱱ ᱟᱹᱞᱤᱧ ᱢᱟᱞᱤᱧ, ᱢᱟᱱᱮ, ᱡᱚᱛᱚ ᱱᱤᱛᱚᱜ ᱧᱮᱞᱚᱜ ᱠᱟᱱᱟ ᱫᱩᱱᱤᱭᱟᱹ ᱨᱮ ᱫᱟᱨᱮ ᱠᱚᱠᱚ ᱢᱟᱜᱮᱜᱼᱟ ᱫᱤᱠᱩ ᱠᱚ, ᱠᱤᱱᱛᱩ ᱱᱚᱣᱟ ᱟᱵᱚ ᱞᱮᱠᱟᱱ ᱟᱹᱫᱤᱢ ᱦᱚᱲ ᱜᱮ ᱱᱚᱣᱟ ᱫᱟᱨᱮ ᱵᱚ ᱨᱚᱦᱚᱭᱮᱜᱼᱟ᱾ ᱛᱚ ᱱᱤᱭᱩ ᱡᱮᱱᱟᱨᱮᱥᱚᱱ ᱵᱟᱠᱷᱨᱟ ᱤᱱᱟᱹᱜ ᱜᱮᱞᱤᱧ ᱞᱟᱹᱭᱟ ᱡᱮ ᱫᱟᱨᱮ ᱠᱚᱵᱚ ᱵᱟᱧᱪᱟᱣ ᱢᱟ, ᱟᱨ ᱫᱟᱨᱮ ᱵᱚ ᱵᱟᱧᱪᱟᱣ ᱞᱮᱠᱷᱟᱱ ᱟᱵᱚ ᱵᱚ ᱵᱟᱧᱪᱟᱜᱼᱟ᱾ ᱟᱵᱚᱣᱟᱜ ᱡᱟᱦᱟᱸ ᱥᱟᱦᱮᱫ ᱵᱚ ᱞᱟᱹᱭᱮᱜᱼᱟ, ᱚᱱᱟ ᱦᱚᱸ ᱫᱟᱨᱮ ᱠᱷᱚᱱ ᱜᱮᱵᱚ ᱧᱟᱢᱮᱜᱼᱟ᱾ ᱫᱟᱨᱮ ᱵᱚ ᱨᱚᱦᱚᱭ ᱞᱮᱠᱷᱟᱱ ᱟᱵᱚ ᱵᱚ ᱵᱟᱧᱪᱟᱜᱼᱟ ᱟᱨ ᱯᱚᱨᱚ ᱯᱤᱲᱦᱤ ᱠᱚᱵᱚ ᱵᱟᱧᱪᱟᱣ ᱠᱚᱣᱟ᱾ ᱟᱨ ᱯᱚᱨᱚ ᱯᱤᱲᱦᱤ ᱤᱱᱟᱹᱜ ᱜᱤᱧ ᱞᱟᱹᱭ ᱟᱠᱚᱣᱟ ᱡᱮ ᱟᱵᱚ ᱫᱟᱨᱮ ᱨᱚᱦᱚᱭ ᱠᱟᱛᱮᱫ ᱢᱤᱫᱴᱤᱡ ᱥᱩᱥᱛᱷᱚ ᱥᱚᱢᱟᱡᱽ ᱵᱚ ᱜᱚᱴᱷᱚᱱ ᱫᱟᱲᱮᱭᱟᱜ ᱢᱟ᱾ ᱟᱹᱰᱤ ᱟᱹᱰᱤ ᱥᱟᱨᱦᱟᱣ ᱜᱮ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱡᱚᱦᱟᱨ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ ᱵᱤᱱ ᱞᱟᱹᱭᱟ ᱢᱟᱲᱟᱝ ᱛᱮ? ᱟᱹᱞᱤᱧᱟᱜ ᱧᱩᱛᱩᱢ ᱫᱚ ᱨᱩᱯᱞᱟᱞ ᱵᱟᱥᱠᱮ᱾ ᱟᱪᱪᱷᱟ, ᱚᱠᱟ ᱠᱷᱚᱱᱟᱜ ᱵᱤᱱ ᱦᱮᱡ ᱟᱠᱟᱱᱟ ᱟᱹᱵᱤᱱ ᱫᱚ? ᱟᱹᱞᱤᱧ ᱦᱚᱸ ᱩᱛᱠᱚᱞ ᱤᱭᱩᱱᱤᱵᱷᱟᱨᱥᱤᱴᱤ ᱠᱷᱚᱱ ᱜᱮ, ᱟᱨ ᱫᱤᱥᱚᱢ ᱫᱚ ᱦᱩᱭᱩᱜ ᱠᱟᱱᱟ ᱱᱟᱦᱟᱜ ᱵᱷᱚᱸᱡᱽ ᱫᱤᱥᱚᱢ᱾ ᱛᱮᱦᱮᱧ ᱟᱹᱫᱤᱢ ᱚᱣᱟᱨ ᱡᱟᱨᱯᱟ ᱡᱟᱦᱮᱨ ᱨᱮ ᱫᱟᱨᱮ ᱨᱚᱦᱚᱭ ᱢᱤᱫᱴᱮᱱ ᱯᱨᱳᱜᱨᱟᱢ ᱛᱟᱦᱮᱸ ᱠᱟᱱᱟ, ᱟᱨ ᱟᱯᱮ ᱯᱮ ᱦᱮᱡ ᱥᱮᱴᱮᱨ ᱟᱠᱟᱱᱟ, ᱛᱚ ᱱᱚᱰᱮ ᱫᱟᱨᱮ ᱨᱚᱦᱚᱭ ᱠᱟᱛᱮ ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ? ᱵᱟᱝᱟ, ᱟᱞᱮ ᱢᱟᱲᱟᱝ ᱫᱚ ᱵᱟᱞᱮ ᱵᱟᱲᱟᱭ ᱞᱮᱫ ᱛᱟᱦᱮᱸᱫ, ᱛᱟᱨᱯᱚᱨᱮ ᱫᱟᱫᱟ ᱛᱟᱠᱚ ᱠᱚ ᱞᱟᱹᱭ ᱠᱮᱜᱼᱟ ᱡᱮ ᱵᱟᱝᱟ, ᱱᱚᱝᱠᱟ ᱡᱟᱨᱯᱟ ᱡᱟᱦᱮᱨ ᱯᱟᱦᱴᱟ ᱠᱷᱚᱱ ᱱᱚᱝᱠᱟ ᱢᱤᱫᱴᱤᱡ ᱯᱨᱳᱜᱨᱟᱢ ᱫᱚᱦᱚ ᱟᱠᱟᱱᱟ, ᱟᱫᱚ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱦᱮᱡ ᱮᱱᱟᱞᱮ ᱟᱨ ᱫᱟᱨᱮ ᱱᱚᱜᱼᱚᱭ ᱞᱤᱧ ᱨᱚᱦᱚᱭ ᱟᱠᱟᱜᱼᱟ, ᱟᱨ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱱᱚᱝᱠᱟ ᱟᱨᱦᱚᱸ ᱡᱩᱫᱤ ᱠᱟᱞᱚᱢ, ᱢᱟᱱᱮ ᱠᱟᱞᱚᱢ ᱦᱚᱸ ᱱᱟᱜ ᱵᱟᱝᱠᱷᱟᱱ ᱱᱮᱠᱥᱴ ᱛᱤᱥ ᱡᱟᱦᱟᱸ ᱛᱤᱥ ᱜᱮ ᱯᱨᱳᱜᱨᱟᱢ ᱠᱚ ᱦᱩᱭᱩᱜ ᱠᱷᱟᱱ ᱱᱤᱦᱟᱹᱛ ᱜᱮᱞᱤᱧ ᱯᱟᱨᱴᱤᱥᱤᱯᱮᱴ᱾ ᱟᱹᱰᱤ ᱟᱹᱰᱤ ᱥᱟᱨᱦᱟᱣ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱥᱩᱫᱷᱤᱨ ᱠᱩᱢᱟᱨ ᱢᱟᱨᱟᱱᱰᱤ᱾ ᱟᱹᱞᱤᱧ ᱫᱚ ᱩᱛᱠᱚᱞ ᱤᱭᱩᱱᱤᱵᱷᱟᱨᱥᱤᱴᱤ ᱠᱷᱚᱱ ᱞᱤᱧ ᱦᱮᱡ ᱟᱠᱟᱱᱟ ᱟᱨ ᱫᱤᱥᱚᱢ ᱫᱚ ᱢᱚᱭᱩᱨᱵᱷᱚᱸᱡᱽ᱾ ᱛᱚ ᱛᱮᱦᱮᱧ ᱱᱚᱰᱮ ᱟᱹᱫᱤᱢ ᱚᱣᱟᱨ ᱡᱟᱨᱯᱟ ᱠᱷᱚᱱ ᱠᱚ ᱦᱚᱦᱚᱣᱟᱫ ᱞᱮᱭᱟ ᱡᱮ ᱱᱚᱝᱠᱟ ᱱᱚᱝᱠᱟ ᱜᱟᱱᱫᱷᱤ ᱡᱚᱭᱚᱱᱛᱤ ᱩᱯᱚᱞᱚᱠᱠᱷᱮ ᱟᱨ ᱚᱸᱰᱮ ᱫᱟᱨᱮ ᱨᱚᱦᱚᱭ ᱠᱟᱨᱡᱚᱠᱨᱚᱢ ᱢᱮᱱᱟᱜᱼᱟ᱾ ᱛᱚ ᱚᱱᱟ ᱟᱸᱡᱚᱢ ᱠᱟᱛᱮ ᱟᱞᱮ ᱦᱚᱸ ᱟᱹᱰᱤ ᱥᱚᱸᱜᱮ ᱜᱮᱞᱮ ᱦᱮᱡ ᱮᱱᱟ ᱡᱮ ᱱᱚᱣᱟ ᱢᱤᱫᱴᱟᱝ ᱟᱹᱰᱤ ᱵᱷᱟᱹᱜᱤ ᱠᱟᱹᱢᱤ ᱠᱟᱱᱟ, ᱡᱮ ᱱᱤᱛᱚᱜ ᱟᱵᱚ ᱟᱹᱰᱤ ᱥᱚᱠᱛᱚ ᱫᱟᱨᱮ ᱦᱚᱸᱠᱚ ᱢᱟᱜᱮᱜᱼᱟ ᱦᱚᱲ ᱠᱚᱦᱚᱸ, ᱟᱨ ᱟᱵᱚ ᱟᱹᱫᱤᱵᱟᱹᱥᱤᱭᱟᱜ ᱢᱟ ᱵᱩᱨᱩ ᱫᱟᱨᱮ ᱱᱟᱹᱲᱤ ᱜᱮ ᱟᱵᱚ ᱢᱟ ᱵᱚᱸᱜᱟ ᱞᱮᱠᱟ ᱵᱚ ᱥᱮᱵᱟ ᱫᱮᱵᱟᱭᱮᱫ ᱠᱚᱣᱟ᱾ ᱦᱳᱭ, ᱯᱨᱚᱠᱨᱤᱛᱤ, ᱦᱳᱭ, ᱦᱳᱭ, ᱟᱵᱚ ᱚᱱᱟ ᱥᱟᱞᱟᱜ ᱡᱚᱲᱟᱣ ᱢᱮᱱᱟᱜ ᱵᱚᱱᱟ᱾ ᱛᱚ ᱱᱚᱝᱠᱟ ᱜᱮ ᱯᱚᱨᱚ ᱯᱤᱲᱦᱤ ᱠᱚᱦᱚᱸ ᱞᱤᱧ ᱢᱮᱛᱟ ᱠᱚᱣᱟ ᱡᱮ ᱫᱟᱨᱮ ᱨᱚᱦᱚᱭ ᱢᱟ, ᱫᱟᱨᱮ ᱵᱚ ᱨᱚᱦᱚᱭ ᱞᱮᱠᱷᱟᱱ ᱟᱵᱚᱣᱟᱜ ᱜᱮ ᱠᱟᱹᱢᱤ ᱨᱮ ᱞᱟᱜᱟᱜᱼᱟ ᱡᱚᱛᱚᱣᱟᱜ ᱨᱮᱜᱮ᱾ ᱛᱚ ᱟᱹᱰᱤ ᱨᱟᱹᱥᱠᱟᱹ ᱞᱤᱧ ᱵᱩᱡᱷᱟᱹᱣᱮᱫ ᱛᱮᱦᱮᱧ ᱱᱚᱰᱮ ᱦᱮᱡ ᱠᱟᱛᱮᱫ ᱡᱚᱠᱷᱚᱱ ᱱᱚᱝᱠᱟ ᱠᱟᱨᱡᱚᱠᱨᱚᱢ ᱢᱤᱫᱴᱟᱝ ᱦᱩᱭ ᱟᱠᱟᱱᱟ, ᱤᱱᱟᱹᱜ ᱜᱮ᱾ ᱟᱨ ᱢᱟᱱᱮ ᱡᱟᱨᱯᱟ ᱡᱟᱦᱮᱨ ᱤᱫᱤ ᱠᱟᱛᱮ ᱢᱟᱱᱮ ᱟᱜᱟᱢᱤ ᱫᱤᱱ ᱞᱟᱹᱜᱤᱫ ᱢᱟᱱᱮ ᱢᱮᱥᱮᱡᱽ ᱪᱮᱫ ᱵᱤᱱ ᱮᱢᱟ ᱠᱚᱣᱟ ᱢᱟᱥᱮ? ᱦᱮᱸ, ᱡᱟᱨᱯᱟ ᱡᱟᱦᱮᱨ ᱤᱫᱤ ᱠᱟᱛᱮᱫ ᱢᱟ, ᱡᱟᱨᱯᱟ ᱡᱟᱦᱮᱨ ᱢᱤᱫᱴᱟᱝ ᱟᱹᱰᱤ ᱵᱷᱟᱹᱜᱤ ᱠᱚ ᱠᱟᱹᱢᱤᱭᱮᱫᱼᱟ ᱡᱮ ᱱᱚᱝᱠᱟ ᱤᱭᱟᱹ ᱢᱮᱱᱛᱮ᱾ ᱛᱚ ᱱᱚᱝᱠᱟ ᱜᱮ ᱫᱟᱨᱮ ᱠᱚ ᱨᱚᱦᱚᱭ ᱢᱟ ᱟᱨ ᱟᱵᱚ ᱱᱚᱣᱟ ᱡᱟᱨᱯᱟ ᱥᱚᱝᱜᱚᱴᱷᱚᱱ ᱡᱟᱦᱟᱸ ᱥᱟᱱᱛᱟᱲ ᱥᱚᱝᱜᱚᱴᱷᱚᱱ ᱛᱟᱵᱚᱱ ᱢᱮᱱᱟᱜᱼᱟ, ᱱᱚᱣᱟ ᱟᱨ ᱠᱟᱹᱴᱤᱡ ᱞᱟᱦᱟ ᱢᱟᱲᱟᱝ ᱥᱮᱫ ᱪᱟᱞᱟᱜᱼᱟ᱾ ᱛᱚ ᱤᱱᱟᱹ ᱜᱮᱞᱤᱧ ᱞᱟᱹᱭᱟ᱾ ᱟᱨ ᱟᱹᱰᱤ ᱟᱹᱰᱤ ᱥᱟᱨᱦᱟᱣ ᱜᱮ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱢᱟᱲᱟᱝ ᱛᱮ ᱧᱩᱛᱩᱢ ᱵᱤᱱ ᱞᱟᱹᱭᱟ ᱟᱨ ᱚᱠᱟ ᱠᱷᱚᱱᱟᱜ ᱵᱤᱱ ᱦᱮᱡ ᱟᱠᱟᱱᱟ? ᱟᱪᱪᱷᱟ, ᱟᱹᱞᱤᱧᱟᱜ ᱧᱩᱛᱩᱢ ᱫᱚ ᱱᱟᱦᱟᱜ ᱪᱤᱛᱛᱚᱨᱚᱧᱡᱚᱱ ᱢᱟᱹᱡᱷᱤ ᱟᱨ ᱩᱛᱠᱚᱞ ᱤᱭᱩᱱᱤᱵᱷᱟᱨᱥᱤᱴᱤ ᱵᱟᱬᱤ ᱵᱤᱦᱟᱨ ᱠᱷᱚᱱ ᱞᱤᱧ ᱦᱮᱡ ᱟᱠᱟᱱᱟ᱾ ᱟᱨ ᱟᱹᱛᱩ ᱫᱤᱥᱚᱢ ᱫᱚ ᱱᱟᱦᱟᱜ ᱵᱷᱚᱸᱡᱽ ᱫᱤᱥᱚᱢ ᱜᱮ᱾ ᱟᱪᱪᱷᱟ, ᱛᱮᱦᱮᱧ ᱟᱹᱫᱤᱢ ᱚᱣᱟᱨ ᱡᱟᱨᱯᱟ ᱡᱟᱦᱮᱨ ᱵᱷᱩᱵᱽᱱᱮᱥᱚᱨ ᱦᱚᱛᱮᱛᱮ ᱢᱤᱫᱴᱮᱱ ᱫᱟᱨᱮ ᱨᱚᱦᱚᱭ ᱠᱚ ᱥᱟᱯᱲᱟᱣ ᱞᱮᱫᱼᱟ, ᱪᱤᱠᱟᱹ ᱚᱱᱟ ᱥᱟᱶᱛᱮ ᱟᱨ ᱢᱮᱥᱮᱡᱽ ᱪᱮᱫ ᱵᱤᱱ ᱮᱢᱟ ᱠᱚᱣᱟ ᱦᱚᱲ? ᱦᱳᱭ, ᱱᱚᱣᱟ ᱫᱟᱨᱮ ᱨᱚᱦᱚᱭ ᱯᱨᱳᱜᱨᱟᱢ ᱢᱮᱱᱟᱜᱼᱟ ᱢᱮᱱᱛᱮ ᱦᱚᱞᱟ ᱧᱤᱫᱟᱹ ᱱᱟᱦᱟᱜ ᱞᱤᱧ ᱵᱟᱰᱟᱭ ᱠᱮᱜᱼᱟ ᱡᱮ ᱠᱚᱞ ᱠᱟᱛᱮᱱ ᱠᱚ ᱵᱟᱰᱟᱭ ᱦᱚᱪᱚ ᱠᱮᱫ ᱞᱤᱧᱟ ᱱᱚᱝᱠᱟ ᱱᱚᱝᱠᱟ ᱫᱟᱨᱮ ᱨᱚᱦᱚᱭ ᱯᱨᱳᱜᱨᱟᱢ ᱢᱮᱱᱟᱜᱼᱟ᱾ ᱛᱚ ᱚᱱᱟ ᱦᱚᱸ ᱟᱹᱰᱤ ᱨᱟᱹᱥᱠᱟᱹ ᱜᱮ, ᱚᱱᱠᱟ ᱜᱮ ᱡᱚᱴᱟᱣ ᱠᱚ ᱯᱩᱱ ᱢᱚᱬᱮ ᱦᱚᱲ ᱞᱮ ᱦᱮᱡ ᱮᱱᱟ᱾ ᱟᱨ ᱫᱟᱨᱮ ᱨᱚᱦᱚᱭ ᱱᱤᱭᱩ ᱡᱮᱱᱟᱨᱮᱥᱚᱱ ᱞᱟᱹᱜᱤᱫ ᱢᱮᱥᱮᱡᱽ ᱪᱮᱫ ᱵᱤᱱ ᱮᱢᱟ ᱠᱚᱣᱟ? ᱱᱤᱭᱩ ᱡᱮᱱᱟᱨᱮᱥᱚᱱ ᱫᱚ ᱪᱮᱫ ᱤᱧ ᱢᱮᱛᱟ ᱠᱚᱣᱟ, ᱱᱤᱛᱚᱜ ᱡᱟᱦᱟᱸ ᱞᱮᱠᱟ ᱥᱤᱛᱩᱝ ᱠᱟᱱᱟ ᱡᱮ ᱜᱞᱳᱵᱟᱞ ᱣᱟᱨᱢᱤᱝ ᱠᱚ ᱦᱩᱭᱩᱜ ᱠᱟᱱᱟ, ᱱᱚᱣᱟ ᱫᱟᱨᱮ ᱵᱟᱹᱱᱩᱜ ᱠᱷᱟᱹᱛᱤᱨ ᱜᱮ᱾ ᱚᱱᱟ ᱪᱤᱠᱟᱹᱧ ᱢᱮᱱᱟ, ᱡᱚᱛᱚ ᱦᱚᱲ ᱜᱮ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ ᱫᱟᱨᱮ ᱵᱚᱱ ᱨᱚᱦᱚᱭᱟ᱾ ᱦᱳᱭ, ᱟᱨ ᱦᱳᱭ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱡᱚᱦᱟᱨ᱾ ᱟᱹᱰᱤ ᱜᱩᱱᱟᱱ ᱠᱟᱛᱷᱟ ᱜᱮᱠᱤᱱ ᱞᱟᱹᱭ ᱥᱚᱫᱚᱨ ᱠᱮᱜᱼᱟ᱾ ᱟᱨᱦᱚᱸ ᱱᱤᱛᱚᱜ ᱱᱚᱰᱮ ᱟᱨᱦᱚᱸ ᱢᱮᱱᱟᱜ ᱠᱚᱣᱟ ᱱᱩᱠᱩ ᱟᱭᱳ ᱛᱮᱠᱚ, ᱱᱩᱠᱩᱣᱟᱜ ᱢᱚᱪᱟ ᱴᱷᱮᱱ ᱠᱷᱚᱱᱟᱜ ᱦᱚᱸᱵᱚ ᱟᱸᱡᱚᱢᱟ, ᱢᱟᱱᱮ ᱛᱮᱦᱮᱧ ᱫᱟᱨᱮ ᱨᱚᱦᱚᱭ ᱦᱩᱭᱱᱟ ᱟᱹᱫᱤᱢ ᱚᱣᱟᱨ ᱡᱟᱨᱯᱟ ᱦᱚᱛᱮ ᱛᱮ, ᱛᱚ ᱚᱱᱟ ᱵᱤᱥᱚᱭ ᱛᱮ ᱪᱮᱫ ᱠᱚ ᱢᱮᱱ ᱦᱚᱪᱚᱭᱮᱫᱼᱟ? ᱥᱟᱱᱟᱢ ᱠᱚᱜᱮ ᱤᱧ ᱛᱚᱨᱚᱯ ᱠᱷᱚᱱᱟᱜ ᱫᱚ ᱟᱹᱰᱤ ᱟᱹᱰᱤ ᱡᱚᱦᱟᱨ ᱟᱨ ᱥᱟᱨᱦᱟᱣ᱾ ᱪᱮᱠᱟᱛᱮ ᱩᱱᱠᱩᱣᱟᱜ ᱥᱨᱚᱢᱚᱫᱟᱱ ᱡᱟᱦᱟᱸ ᱠᱚ ᱮᱢ ᱠᱮᱜᱼᱟ ᱠᱚ, ᱚᱱᱟ ᱟᱹᱰᱤ ᱥᱟᱨᱦᱟᱣᱟᱱ ᱠᱟᱹᱢᱤ ᱠᱟᱱᱟ ᱟᱨ ᱟᱹᱰᱤ ᱵᱩᱡᱷᱟᱹᱱᱛᱟ ᱦᱚᱲᱟᱜ ᱱᱚᱣᱟ ᱫᱚ ᱠᱟᱹᱢᱤ ᱠᱟᱱᱟ᱾ ᱛᱮᱦᱮᱧ ᱫᱚ ᱢᱚᱦᱟᱛᱢᱟ ᱜᱟᱱᱫᱷᱤᱭᱟᱜ ᱡᱟᱱᱟᱢ ᱫᱤᱱ ᱢᱟᱦᱟ ᱞᱮᱠᱟ ᱛᱮᱦᱚᱸ ᱚᱱᱟ ᱩᱭᱦᱟᱹᱨ ᱠᱟᱛᱮ ᱦᱚᱸᱠᱚ ᱥᱨᱚᱢᱫᱟᱱ ᱠᱮᱜᱼᱟ ᱠᱚ᱾ ᱚᱱᱟ ᱫᱚ ᱟᱹᱰᱤ ᱢᱟᱨᱟᱝ ᱠᱟᱛᱷᱟ᱾ ᱱᱚᱣᱟ ᱠᱚᱢᱯᱟᱣᱩᱱᱰ ᱨᱮᱭᱟᱜ ᱡᱟᱦᱟᱸ ᱜᱮ ᱫᱟᱨᱮ ᱢᱮᱱᱟᱜᱼᱟ, ᱡᱮᱛᱮ ᱫᱟᱨᱮ ᱨᱮᱭᱟᱜ ᱢᱤᱢᱤᱫᱴᱟᱝ ᱤᱛᱤᱦᱟᱥ ᱢᱮᱱᱟᱜᱼᱟ᱾ ᱚᱠᱟ ᱫᱟᱨᱮ ᱚᱠᱟ ᱡᱚᱦᱚᱜ ᱨᱚᱦᱚᱭ ᱟᱠᱟᱱᱟ, 2000 ᱠᱷᱚᱱᱟᱜ ᱱᱚᱰᱮ ᱟᱹᱰᱤ ᱥᱚᱠᱛᱚ ᱫᱟᱨᱮ ᱠᱚ ᱨᱚᱦᱚᱭ ᱤᱫᱤᱭᱮᱱᱟ, ᱠᱚᱨᱚᱧᱡᱽ ᱫᱟᱨᱮ᱾ ᱛᱟᱭᱱᱚᱢ ᱛᱮ 2006 ᱠᱷᱚᱱᱟᱜ ᱫᱚ ᱱᱚᱣᱟ ᱥᱟᱨᱡᱚᱢ ᱫᱟᱨᱮ ᱚᱵᱷᱤᱡᱟᱱ ᱮᱱᱟ᱾ ᱟᱨ ᱥᱟᱨᱡᱚᱢ ᱫᱟᱨᱮ, ᱟᱫᱚ ᱚᱱᱟᱛᱮ ᱱᱚᱣᱟ ᱡᱟᱦᱟᱸᱭ ᱜᱮ ᱢᱤᱫ ᱫᱷᱟᱣ ᱦᱤᱡᱩᱜᱼᱟᱭ ᱱᱚᱣᱟ ᱡᱟᱭᱜᱟ, ᱩᱱᱤ ᱫᱚ ᱟᱡᱟᱜ ᱡᱚᱲᱟᱣ ᱜᱮ ᱵᱩᱡᱷᱟᱹᱣᱟᱭ ᱱᱚᱰᱮ ᱫᱚ᱾ ᱱᱚᱝᱠᱟ ᱱᱚᱣᱟ ᱡᱟᱭᱜᱟ ᱨᱮᱭᱟᱜ ᱢᱟᱱᱮ ᱦᱚᱲᱮ ᱚᱨ ᱟᱹᱜᱩ ᱠᱚᱣᱟᱭ᱾ ᱚᱱᱟᱛᱮ ᱱᱚᱰᱮ ᱯᱟᱨᱟᱵᱽ ᱯᱩᱱᱟᱹᱭ ᱡᱟᱦᱟᱸ ᱦᱩᱭᱩᱜᱼᱟ, ᱩᱱ ᱡᱚᱦᱚᱜ ᱱᱚᱣᱟ ᱯᱩᱲᱤᱭᱟᱹ ᱠᱷᱚᱱᱟᱜ ᱵᱟᱦᱨᱮ ᱥᱟᱨᱮᱲᱚᱜᱼᱟ ᱠᱚ ᱦᱚᱲ, ᱚᱱᱠᱟ ᱠᱚ ᱦᱚᱲᱚᱜᱼᱟ ᱠᱚ᱾ ᱚᱱᱟᱜᱮ ᱟᱨᱦᱚᱸ ᱡᱮᱨᱚᱠᱚᱢ ᱛᱮ ᱱᱚᱣᱟ ᱵᱚᱱ ᱟᱹᱰᱤ ᱵᱚᱱ ᱞᱟᱦᱟ ᱤᱫᱤ ᱫᱟᱲᱮᱭᱟᱜ ᱢᱟ᱾ ᱟᱹᱰᱤ ᱟᱸᱥᱚᱜ ᱠᱟᱱᱟᱞᱮ ᱢᱤᱫᱴᱟᱝ ᱵᱤᱞᱰᱤᱝ ᱵᱮᱱᱟᱜ ᱢᱟ, ᱚᱱᱟ ᱞᱮ ᱟᱸᱥ ᱟᱠᱟᱱᱟ᱾ ମୋ ନାଁ ଧ୍ରୁବ କାଲୋ। ମୁଁ ଆଦିବାସୀ ମହାସଂଘର ଉପସଭାପତି ଭାବରେ ଅଛି ଏବଂ ଭୂୟାଁ ସମାଜର ସାଧାରଣ ସମ୍ପାଦକ ଅଛି। ଆଜି ମୁଁ ଏଠି ଆସିକି ବହୁତ ଖୁସି ହେଲି କି ଆମର ଆଦିମ ଜାରପା ଯେଉଁ ସଂସ୍ଥା ଅଛି, ଆଦିମ ଓମାର ଜାରପାର ଯେଉଁ ସଂସ୍ଥା ଅଛି, ଯିଏ ଆମର ସଭାପତି ଅଛନ୍ତି କାରୁ ମୁର୍ମୁ, ମୋତେ ନିମନ୍ତ୍ରଣ କରିଥିଲେ। ବହୁତ ଖୁସି ଲାଗିଲା। ଏତେ ନ୍ୟାଚୁରାଲ୍ ବ୍ୟୁଟିରେ ଏଇ ପରିବେଶଟା ରଖିଛନ୍ତି। ଏହାର ଉନ୍ନତି ମଧ୍ୟ କରିବାର ବହୁତ ଆବଶ୍ୟକତା ଅଛି, ଯାହା ପାଇଁ ଉଦୟ ମାଝୀ ସାର୍ କହୁଥିଲେ ଯେ ଏଠି ମୋହନ ଭାଇ, ମୋହନ ସରକାର ଯେଉଁ ତାଙ୍କର ଦେଇଛନ୍ତି, ବଚନ ଦେଇଛନ୍ତି, ସେଇଟା ଆମେ ନିଶ୍ଚିତ ଭାବରେ ମୁଁ ବି ଏଇ ଦିଗରେ ସହଯୋଗ କରିବି। ଆଜି ଆମେ ଖୁସି ଯେ ଆଜି ଗାନ୍ଧୀ ଜୟନ୍ତୀ ଅବସରରେ ଏଠି ଆସିକି ମୁଁ ସ୍ୱଚ୍ଛ ଭାରତ ଅଭିଯାନରେ ଆସିକି ମୁଁ ଏଠି ସହଯୋଗ ହେଲି, ସେଥିପାଇଁ ବହୁତ ବହୁତ ମୁଁ ଧନ୍ୟବାଦ ଦେଉଛି ଆମର କାରୁ ଭାଇଙ୍କୁ। ଆଉ ଗଛ ଲଗାଇବାର ଯେଉଁ ସୁଯୋଗ ପାଇଲି ଏବଂ ପରିବେଶର ଯେଉଁ ବାତାବରଣକୁ ଭଲ କରିବାର ଯେଉଁ ସରକାରଙ୍କର ତଥା ପୃଥିବୀର ଯେଉଁ ଉଦ୍ଦେଶ୍ୟ ଅଛି, ସେଇଟା ଆମେ ଆଜି କିଛି କରିଛୁ, ସେଥିପାଇଁ ଆମେ ବହୁତ ଧନ୍ୟବାଦ ମନେ କରୁଛି। ଆଉ ସମସ୍ତଙ୍କୁ ମୁଁ ଧନ୍ୟବାଦ ଦେଇକି ମୁଁ ବକ୍ତବ୍ୟ ରଖୁଛି। ଧନ୍ୟବାଦ। ᱱᱤᱛᱚᱜ ᱫᱟᱨᱮ ᱨᱚᱦᱚᱭ ᱠᱚ ᱡᱚᱛᱚ ᱦᱩᱭ ᱥᱟᱹᱛ ᱮᱱᱟ ᱟᱨ ᱱᱚᱣᱟ ᱥᱚᱪᱪᱷᱚ ᱵᱷᱟᱨᱚᱛ ᱨᱮᱭᱟᱜ ᱡᱟᱦᱟᱸ ᱠᱟᱹᱢᱤ ᱦᱚᱨᱟ ᱛᱟᱦᱮᱸ ᱠᱟᱱᱟ, ᱚᱱᱟ ᱦᱩᱭ ᱥᱟᱹᱛ ᱮᱱᱟ᱾ ᱟᱫᱚ ᱢᱩᱪᱟᱹᱫ ᱨᱮ ᱱᱩᱠᱤᱱ ᱟᱹᱫᱤᱢ ᱚᱣᱟᱨ ᱡᱟᱨᱯᱟ ᱵᱷᱩᱵᱽᱱᱮᱥᱚᱨ ᱨᱤᱱ ᱯᱟᱨᱥᱮᱛ ᱜᱚᱢᱠᱮ ᱛᱟᱹᱠᱤᱱ ᱟᱹᱠᱤᱱᱟᱜ ᱢᱚᱪᱟ ᱠᱷᱚᱡᱟᱜ ᱠᱤᱱ ᱞᱟᱹᱭ ᱥᱚᱫᱚᱨ ᱟᱵᱚᱱᱟ ᱟᱨ ᱪᱮᱫ ᱪᱮᱫ ᱠᱟᱹᱢᱤ ᱦᱩᱭᱱᱟ, ᱚᱠᱟ ᱞᱮᱠᱟ ᱦᱩᱭᱱᱟ, ᱵᱮᱥ ᱛᱮ ᱪᱮ ᱵᱟᱹᱲᱤᱡ ᱛᱮ, ᱚᱱᱟ ᱠᱚᱠᱤᱱ ᱞᱟᱹᱭ ᱥᱟᱰᱮ ᱧᱚᱜᱟ᱾ ᱡᱟᱦᱳ, ᱛᱮᱦᱮᱧ ᱱᱚᱣᱟ ᱜᱟᱱᱫᱷᱤ ᱡᱚᱭᱚᱱᱛᱤ ᱩᱯᱚᱞᱚᱠᱠᱷᱮ ᱡᱟᱦᱟᱸ ᱞᱮᱠᱟ ᱥᱟᱯᱲᱟᱣ ᱞᱮᱱ ᱛᱟᱦᱮᱸ ᱠᱟᱱᱟ ᱱᱚᱣᱟ ᱫᱟᱨᱮ ᱨᱚᱦᱚᱭ ᱠᱚ, ᱟᱨ ᱛᱮᱦᱮᱧ ᱫᱚ ᱜᱟᱱᱫᱷᱤ ᱡᱚᱭᱚᱱᱛᱤ ᱫᱚ ᱵᱩᱡᱷᱟᱹᱜᱼᱟ ᱱᱤᱛᱚᱝ ᱫᱚ ᱥᱚᱪᱪᱷᱚ ᱵᱷᱟᱨᱚᱛ ᱨᱮᱱᱟᱝ ᱚᱵᱷᱤᱡᱟᱱ᱾ ᱚᱱᱟ ᱥᱚᱪᱪᱷᱚ ᱵᱷᱟᱨᱚᱛ ᱚᱵᱷᱤᱡᱟᱱ ᱨᱮᱦᱚᱸ ᱟᱹᱰᱤ ᱵᱷᱟᱹᱜᱤ ᱜᱮ ᱠᱟᱹᱢᱤ ᱦᱩᱭ ᱥᱟᱹᱛ ᱟᱠᱟᱱᱟ᱾ ᱚᱱᱟ ᱞᱮᱠᱟᱛᱮ ᱱᱚᱣᱟ ᱫᱟᱨᱮ ᱨᱚᱦᱚᱭ ᱠᱟᱨᱡᱚᱠᱨᱚᱢ ᱡᱟᱦᱟᱸ ᱠᱚ ᱛᱟᱦᱮᱸ ᱠᱟᱱᱟ, ᱱᱚᱰᱮ ᱫᱚ ᱤᱭᱚᱝ ᱡᱮᱱᱟᱨᱮᱥᱚᱱᱥ ᱠᱚᱦᱚᱸ ᱟᱹᱰᱤ ᱠᱚ ᱥᱮᱞᱮᱫ ᱞᱮᱱᱟ, ᱩᱱᱠᱩ ᱦᱚᱸ ᱟᱹᱰᱤᱧ ᱥᱟᱨᱦᱟᱣ ᱠᱚᱣᱟ᱾ ᱟᱨ ᱩᱛᱠᱚᱲ ᱤᱭᱩᱱᱤᱵᱷᱟᱨᱥᱤᱴᱤ ᱠᱚᱲᱟ ᱠᱚᱠᱚ ᱥᱮᱴᱮᱨ ᱞᱮᱱᱟ, OUT ᱠᱚᱲᱟ ᱠᱚᱫᱚ ᱵᱟᱠᱚ ᱥᱮᱴᱮᱨ ᱜᱚᱫ ᱫᱟᱲᱮᱭᱟᱫᱼᱟ, ᱡᱟᱦᱳ ᱩᱱᱠᱩ ᱦᱚᱸ ᱥᱮᱴᱮᱨ ᱞᱮᱱᱟ ᱚᱱᱠᱟ ᱠᱟᱨᱡᱚᱠᱨᱚᱢ ᱫᱚ᱾ ᱫᱚᱦᱚ ᱞᱮᱱ ᱛᱟᱦᱮᱸ ᱠᱟᱱᱟ᱾ ᱟᱫᱚ ᱢᱚᱭᱩᱨᱵᱷᱚᱸᱡᱽ ᱨᱤᱱᱤᱡ ᱡᱟᱦᱳ ᱵᱩᱦᱤᱱ ᱢᱤᱫᱴᱟᱝ, ᱩᱱᱤ ᱦᱚᱸ ᱱᱚᱰᱮ ᱠᱷᱚᱵᱚᱨ ᱠᱚᱭ ᱟᱸᱡᱚᱢ ᱠᱮᱫ ᱠᱷᱟᱱ ᱱᱚᱝᱠᱟ ᱨᱚᱲ ᱨᱚᱯᱚᱲ ᱛᱮᱜᱮ ᱩᱱᱤ ᱦᱚᱸᱵᱚᱱ ᱱᱮᱣᱛᱟ ᱞᱮᱫᱮᱭᱟ, ᱩᱱᱤ ᱦᱚᱸᱭ ᱥᱮᱴᱮᱨ ᱞᱮᱱᱟ᱾ ᱟᱨᱦᱚᱸ ᱢᱤᱫᱴᱟᱝ ᱱᱩᱭ ᱟᱵᱚ, ᱟᱹᱞᱤᱧᱤᱡ ᱟᱹᱰᱤ ᱜᱟᱛᱮ ᱜᱮ, ᱱᱩᱭ ᱫᱷᱨᱩᱵᱚ ᱠᱟᱞᱳ ᱟᱹᱱᱤᱡ ᱢᱤᱫ ᱜᱟᱛᱮ ᱠᱚᱲᱟ ᱦᱚᱸᱭ ᱥᱮᱴᱮᱨ ᱞᱮᱱ ᱛᱟᱦᱮᱸ ᱠᱟᱱᱟ᱾ ᱩᱱᱠᱩ ᱠᱚᱦᱚᱸ ᱢᱤᱢᱤᱫᱴᱟᱝ ᱫᱟᱨᱮ ᱠᱚᱢ ᱥᱮ ᱠᱚᱢ ᱨᱚᱲ ᱨᱮᱱᱟᱝ, ᱨᱚᱦᱚᱭ ᱨᱮᱱᱟᱝ ᱫᱟᱣ ᱵᱚ ᱮᱢ ᱟᱠᱟᱣᱟᱫ ᱠᱚᱣᱟ᱾ ᱟᱨ ᱱᱩᱠᱩ ᱦᱚᱸ ᱱᱚᱣᱟ ᱛᱮᱦᱮᱧᱟᱜ ᱱᱚᱣᱟ ᱚᱵᱷᱤᱡᱟᱱ ᱡᱟᱦᱟᱸ ᱨᱮ ᱥᱮᱴᱮᱨ ᱠᱟᱛᱮ, ᱥᱮᱞᱮᱫ ᱠᱟᱛᱮ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ ᱠᱚ᱾ ᱟᱨ ᱱᱩᱠᱩ ᱦᱚᱸ ᱱᱚᱣᱟ ᱟᱠᱚᱣᱟᱜ ᱨᱚᱲ ᱨᱚᱯᱚᱲ ᱠᱚᱨᱮ, ᱟᱠᱚ ᱥᱟᱞᱟᱜ ᱜᱟᱞᱢᱟᱨᱟᱣ ᱠᱚᱨᱮ ᱵᱟᱰᱟᱭᱮᱱᱟ᱾ ᱛᱟᱨ ᱢᱟᱱᱮ ᱱᱤᱛᱟᱜ ᱚᱠᱛᱚ ᱨᱮ ᱫᱩᱱᱤᱭᱟᱹ ᱦᱚᱸᱭ ᱵᱩᱡᱷᱟᱹᱣᱮᱜᱼᱟ, ᱛᱟᱨ ᱢᱟᱱᱮ ᱫᱟᱨᱮ ᱜᱮ ᱡᱤᱵᱚᱱ ᱫᱚ, ᱢᱟᱱᱮ ᱫᱟᱨᱮ ᱵᱟᱝᱠᱷᱟᱱ ᱫᱚ ᱡᱤᱵᱚᱱ ᱜᱮ ᱵᱟᱹᱱᱩᱜ ᱟᱱᱟᱝ᱾ ᱚᱱᱟ ᱢᱚᱦᱚᱛᱛᱚ ᱫᱚ ᱜᱚᱴᱟ ᱫᱩᱱᱤᱭᱟᱹᱭ ᱵᱩᱡᱷᱟᱹᱣᱮᱜᱼᱟ᱾ ᱤᱵᱷᱤᱱ ᱟᱵᱚ ᱱᱤᱛᱚᱝ ᱫᱚ ᱱᱩᱠᱩ WHO ᱠᱚᱦᱚᱸ ᱱᱚᱣᱟ ᱠᱟᱛᱷᱟ ᱫᱚ ᱟᱹᱰᱤ ᱛᱮᱫ ᱠᱚ ᱯᱨᱚᱪᱟᱨᱮᱜᱼᱟ ᱠᱚ, ᱯᱨᱚᱥᱟᱨᱮᱜᱼᱟ ᱠᱚ᱾ ᱚᱱᱟ ᱞᱮᱠᱟ ᱛᱮᱜᱮ ᱟᱵᱚ ᱫᱮᱥ ᱫᱩᱱᱤᱭᱟᱹ ᱨᱮᱦᱚᱸ ᱱᱤᱛ ᱞᱟᱜᱟᱣ ᱟᱠᱟᱱᱟ, ᱥᱚᱨᱠᱟᱨ ᱯᱟᱦᱴᱟ ᱠᱷᱚᱱ ᱦᱩᱭᱩᱜ ᱠᱤ ᱟᱨ ᱵᱟᱝᱠᱷᱟᱱ ᱱᱚᱜᱼᱚ ᱱᱚᱝᱠᱟᱱ ᱵᱷᱚᱞᱩᱱᱴᱤᱭᱟᱨ ᱚᱨᱜᱟᱱᱟᱭᱡᱮᱥᱚᱱ ᱯᱟᱦᱴᱟ ᱥᱮᱫ ᱠᱷᱚᱱ ᱦᱩᱭᱩᱜ, ᱱᱚᱜᱼᱚ ᱱᱚᱣᱟ ᱫᱟᱨᱮ ᱨᱚᱦᱚᱭ ᱚᱵᱷᱤᱡᱟᱱ ᱫᱚ ᱱᱚᱝᱠᱟ ᱜᱮ ᱟᱹᱰᱤ ᱛᱮᱫ ᱵᱚ ᱪᱷᱩᱴᱟᱹᱣ ᱨᱮᱜᱮ ᱵᱚ ᱛᱟᱦᱮᱱ ᱢᱟ, ᱮᱱ ᱮᱱᱟᱝ ᱜᱮ ᱟᱵᱚᱣᱟᱜ ᱱᱚᱣᱟ ᱜᱞᱳᱵᱟᱞ ᱣᱟᱨᱢᱤᱝ ᱠᱚᱫᱚ ᱦᱩᱭ ᱫᱟᱲᱮᱭᱟᱜᱼᱟ ᱟᱨ ᱱᱚᱣᱟ ᱤᱠᱳᱞᱚᱡᱤ ᱵᱟᱞᱟᱱᱥ ᱠᱚᱦᱚᱸ ᱢᱮᱱᱴᱮᱱ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱟᱵᱚ ᱠᱚᱣᱟᱜ ᱡᱤᱣᱤᱫ ᱡᱤᱵᱚᱱ, ᱡᱤᱣᱤ ᱠᱚᱫᱚ ᱟᱹᱰᱤ ᱡᱟᱹᱥᱛᱤ ᱫᱤᱱ ᱫᱚ ᱵᱟᱝ ᱛᱟᱦᱮᱱᱟ, ᱟᱹᱰᱤ ᱞᱚᱜᱚᱱ ᱜᱮ ᱟᱵᱚ ᱠᱚᱫᱚ ᱵᱚ ᱢᱟᱹᱲᱤ ᱢᱮᱴᱟᱣ ᱞᱮᱠᱟ ᱦᱚᱸ ᱟᱴᱠᱟᱨᱚᱜᱼᱟ᱾ ᱱᱚᱜᱼᱚᱭ ᱫᱟᱜ ᱮ ᱵᱚᱱᱫ ᱠᱮᱫ ᱠᱷᱟᱱ ᱜᱮ ᱡᱟᱦᱟᱸ ᱞᱮᱠᱟ ᱥᱤᱛᱩᱝ ᱵᱩᱡᱷᱟᱹᱜ ᱠᱟᱱᱟ ᱪᱮ, ᱱᱚᱣᱟ ᱠᱚᱨᱮᱱᱟᱝ, ᱱᱚᱜᱼᱚᱭ ᱵᱟᱡᱟᱨ ᱫᱤᱥᱚᱢ ᱨᱮᱫᱚ ᱡᱟᱦᱟᱸ ᱞᱮᱠᱟ ᱱᱚᱣᱟ ᱪᱮᱫ ᱠᱚᱝᱠᱨᱤᱴ ᱡᱚᱝᱜᱚᱞ ᱠᱚᱠᱚ ᱵᱮᱱᱟᱣᱮᱫᱼᱟ ᱠᱚ, ᱚᱱᱟ ᱨᱮᱱᱟᱝ ᱚᱨᱥᱚᱝ ᱠᱚ ᱟᱵᱚ ᱪᱮᱛᱟᱱ ᱨᱮ ᱟᱹᱰᱤ ᱛᱮᱫ ᱜᱮ ᱯᱟᱲᱟᱜ ᱠᱟᱱᱟ᱾ ᱟᱨ ᱱᱚᱣᱟ ᱠᱚᱨᱮ ᱠᱷᱚᱱ ᱵᱟᱧᱪᱟᱣ ᱞᱟᱹᱜᱤᱫ ᱛᱮᱫᱚ ᱤᱧ ᱡᱚᱛᱚ ᱦᱚᱲ ᱜᱤᱧ ᱱᱮᱦᱚᱨ ᱵᱚᱱᱟ᱾ ᱟᱨ ᱱᱚᱣᱟ ᱫᱟᱨᱮ ᱨᱚᱦᱚᱭ ᱞᱟᱹᱜᱤᱫ ᱛᱮᱫᱚ, ᱟᱨ ᱱᱚᱣᱟ ᱠᱷᱚᱵᱚᱨ ᱦᱚᱸ ᱯᱟᱥᱱᱟᱣ ᱢᱟ ᱡᱮ ᱱᱚᱣᱟ ᱠᱟᱨᱡᱚᱠᱨᱚᱢ ᱠᱚ ᱱᱚᱝᱠᱟ ᱛᱟᱦᱮᱱ ᱠᱟᱱᱟ, ᱡᱮ ᱡᱟᱦᱟᱨ ᱞᱮᱵᱮᱞ ᱨᱮ ᱡᱟᱦᱟᱸ ᱛᱤᱱᱟᱹᱜ ᱜᱮᱵᱚ ᱫᱟᱲᱮᱭᱟᱜᱼᱟ ᱫᱟᱨᱮ ᱠᱚᱫᱚ ᱵᱚ ᱨᱚᱦᱚᱭ ᱢᱟ ᱢᱮᱱᱛᱮ ᱤᱧ ᱯᱟᱦᱴᱟ ᱥᱮᱫ ᱠᱷᱚᱱ, ᱟᱹᱫᱤᱢ ᱚᱣᱟᱨ ᱡᱟᱨᱯᱟ ᱯᱟᱦᱴᱟ ᱥᱮᱫ ᱠᱷᱚᱱ, ᱡᱟᱨᱯᱟ ᱡᱟᱦᱮᱨ ᱯᱟᱦᱴᱟ ᱥᱮᱫ ᱠᱷᱚᱱ ᱱᱚᱣᱟ ᱢᱮᱥᱮᱡᱽ ᱢᱤᱫᱴᱟᱝ ᱱᱚᱝᱠᱟ ᱜᱮ ᱯᱟᱨᱥᱟᱞᱚᱜ ᱞᱟᱹᱜᱤᱫ ᱛᱤᱧ ᱥᱟᱱᱟᱢ ᱠᱚᱴᱷᱮᱱ ᱱᱮᱦᱚᱨᱤᱧ ᱫᱚᱦᱚᱭᱮᱫᱼᱟ᱾ ᱢᱟ ᱛᱚᱵᱮ ᱡᱚᱦᱟᱨ ᱜᱮ᱾ ᱟᱹᱰᱤ ᱜᱩᱱᱟᱱ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱟᱨ ᱥᱟᱱᱟᱢ ᱧᱮᱧᱮᱞᱤᱭᱟᱹ ᱴᱷᱮᱱᱤᱧ ᱱᱮᱦᱚᱨᱚᱜ ᱠᱟᱱᱟ, ᱛᱮᱦᱮᱧ ᱟᱹᱫᱤᱢ ᱚᱣᱟᱨ ᱡᱟᱨᱯᱟ ᱦᱚᱛᱮ ᱛᱮ ᱢᱤᱫᱴᱮᱱ ᱫᱟᱨᱮ ᱨᱚᱦᱚᱭ ᱯᱨᱳᱜᱨᱟᱢ ᱛᱟᱦᱮᱸ ᱠᱟᱱᱟ᱾ ᱟᱨ ᱱᱚᱣᱟ ᱵᱷᱤᱰᱤᱭᱳ ᱢᱟᱱᱮ ᱜᱚᱴᱟ ᱫᱤᱥᱚᱢ ᱥᱮᱭᱟᱨ ᱠᱟᱛᱮ ᱡᱚᱛᱚ ᱦᱚᱲ ᱵᱚ ᱵᱟᱰᱟᱭ ᱦᱚᱪᱚ ᱠᱚᱢᱟ᱾ ᱚᱱᱟ ᱢᱮᱱ ᱠᱟᱛᱮ ᱜᱮ ᱟᱹᱞᱤᱧ ᱞᱤᱧ ᱢᱩᱪᱟᱹᱫᱮᱜᱼᱟ᱾ ᱢᱟ ᱛᱚᱵᱮ ᱡᱚᱦᱟᱨ᱾